ᱱᱩᱭ ᱫᱚ ᱱᱟᱭᱠᱮ ᱠᱟᱱᱟᱭ᱾ ᱱᱚᱣᱟ ᱫᱚ ᱡᱟᱦᱮᱨ ᱛᱷᱟᱱ ᱠᱟᱱᱟ ᱟᱨ ᱡᱟᱦᱮᱨ ᱛᱷᱟᱱ ᱨᱮ ᱵᱚᱸᱜᱟ ᱨᱮᱱ ᱢᱩᱨᱛᱤ ᱠᱚ ᱵᱮᱱᱟᱣᱮᱫ ᱠᱚᱣᱟ, ᱵᱚᱸᱜᱟ ᱨᱮᱱ ᱢᱩᱨᱛᱤ ᱠᱚ ᱵᱮᱱᱟᱣᱮᱫ ᱠᱚᱣᱟ᱾ ᱡᱚᱦᱟᱨ, ᱤᱧ ᱜᱮ ᱵᱷᱤᱢ ᱥᱚᱨᱮᱱ ᱟᱨ ᱤᱧ ᱥᱟᱞᱟᱜ ᱛᱮ ᱟᱯᱮ ᱢᱮᱱᱟᱜ ᱯᱮᱭᱟ ᱥᱟᱱᱛᱟᱲ ᱥᱚᱢᱟᱡᱽ ᱤᱭᱩᱴᱩᱵᱽ ᱪᱮᱱᱮᱞ᱾ ᱱᱤᱭᱟᱹ ᱤᱭᱩᱴᱩᱵᱽ ᱪᱮᱱᱮᱞ ᱫᱟᱨᱟᱭ ᱛᱮ ᱱᱟᱣᱟ ᱱᱟᱣᱟ ᱤᱱᱯᱷᱚᱨᱢᱮᱥᱚᱱ ᱤᱧ ᱮᱢᱟ ᱯᱮ ᱠᱟᱱᱟ ᱟᱯᱮ, ᱟᱨ ᱚᱱᱠᱟ ᱞᱮᱠᱟᱛᱮ ᱢᱤᱫᱴᱮᱡ ᱤᱱᱯᱷᱚᱨᱢᱮᱥᱚᱱ ᱤᱧ ᱟᱹᱜᱩ ᱟᱠᱟᱫᱼᱟ ᱛᱮᱦᱮᱧ, ᱡᱟᱦᱟᱸ ᱫᱚ ᱫᱮᱞᱟ ᱵᱚᱱ ᱟᱸᱡᱚᱢ ᱞᱮᱜᱮ᱾ ᱡᱟᱦᱟᱸ ᱱᱤᱭᱟᱹ ᱯᱷᱳᱴᱳ ᱯᱮ ᱧᱮᱞ ᱠᱮᱫ, ᱱᱚᱣᱟ ᱯᱷᱳᱴᱳ ᱨᱮ ᱯᱮᱭᱟ ᱢᱩᱨᱛᱤ ᱢᱮᱱᱟᱜ ᱠᱚᱣᱟ, ᱯᱮᱭᱟ ᱢᱩᱨᱛᱤ᱾ ᱟᱨ ᱱᱚᱣᱟ ᱯᱷᱳᱴᱳ ᱫᱚ ᱡᱟᱦᱮᱨ ᱛᱷᱟᱱ ᱨᱮᱭᱟᱜ ᱠᱟᱱᱟ᱾ ᱛᱚ ᱱᱤᱭᱟᱹ ᱢᱩᱨᱛᱤ ᱪᱤᱞᱤ ᱢᱩᱨᱛᱤ ᱠᱟᱱᱟ ᱠᱚ, ᱚᱠᱟ ᱨᱮᱭᱟᱜ ᱠᱟᱱᱟ, ᱟᱨ ᱢᱩᱨᱛᱤ ᱵᱮᱱᱟᱣ ᱨᱮᱭᱟᱜ ᱪᱮᱫᱟᱜ ᱞᱟᱹᱠᱛᱤ ᱥᱮ ᱵᱟᱝ, ᱟᱵᱚᱣᱟᱜ ᱫᱷᱚᱨᱚᱢ ᱨᱮ, ᱟᱵᱚᱣᱟᱜ ᱥᱚᱢᱟᱡᱽ ᱨᱮ ᱢᱩᱨᱛᱤ ᱵᱮᱱᱟᱣ ᱨᱮᱭᱟᱜ ᱞᱟᱹᱠᱛᱤ ᱦᱮᱱᱟᱜ ᱥᱮ ᱵᱟᱹᱱᱩᱜᱼᱟ, ᱟᱨ ᱱᱩᱠᱩ ᱚᱠᱟ ᱠᱷᱚᱱ ᱠᱚ ᱧᱟᱢ ᱠᱮᱫᱟ, ᱟᱨ ᱚᱠᱚᱭᱟᱜ ᱵᱩᱫᱽᱫᱷᱤ ᱛᱮ ᱱᱩᱠᱩ ᱢᱩᱨᱛᱤ ᱠᱚ ᱵᱮᱱᱟᱣ ᱠᱮᱫ ᱠᱚᱣᱟ ᱡᱟᱦᱮᱨ ᱛᱷᱟᱱ ᱨᱮ, ᱟᱨ ᱪᱤᱞᱤ ᱠᱚ ᱵᱚᱸᱜᱟ ᱵᱩᱨᱩ ᱠᱟᱱᱟ ᱠᱚ, ᱚᱱᱟ ᱠᱚᱵᱚᱱ ᱵᱟᱰᱟᱭᱟ ᱱᱤᱭᱟᱹ ᱵᱷᱤᱰᱤᱭᱳ ᱨᱮᱜᱮ᱾ ᱮᱱᱠᱷᱟᱱ ᱱᱤᱭᱟᱹ ᱵᱷᱤᱰᱤᱭᱳ ᱢᱩᱪᱟᱹᱫ ᱫᱷᱟᱹᱨᱤᱡ ᱧᱮᱞ ᱯᱮ᱾ ᱯᱩᱭᱞᱩ ᱠᱟᱛᱷᱟ ᱫᱚ ᱦᱩᱭᱱᱟ, ᱟᱵᱚ ᱥᱟᱱᱛᱟᱲ ᱥᱚᱢᱟᱡᱽ ᱨᱮ ᱵᱚᱸᱜᱟ ᱨᱮᱱ ᱢᱩᱨᱛᱤ ᱵᱮᱱᱟᱣ ᱞᱟᱹᱠᱛᱤ ᱠᱟᱱᱟ ᱥᱮ ᱵᱟᱝ? ᱤᱧᱟᱹᱜ ᱢᱮᱱ ᱨᱮ, ᱤᱧᱟᱹᱜ ᱨᱟᱭ ᱫᱚ ᱵᱟᱝ᱾ ᱟᱯᱮᱭᱟᱜ ᱪᱮᱫ ᱨᱟᱭ ᱠᱟᱱᱟ, ᱠᱚᱢᱮᱱᱴ ᱥᱮᱠᱥᱚᱱ ᱨᱮ ᱵᱮᱱᱟᱣ ᱯᱮ᱾ ᱢᱩᱨᱛᱤ ᱜᱮ ᱮᱱᱠᱷᱟᱱ ᱵᱮᱱᱟᱣ ᱦᱩᱭᱩᱜᱼᱟ, ᱛᱚᱵᱮ ᱠᱷᱟᱱ ᱵᱚᱸᱜᱟ ᱨᱮᱱ ᱢᱩᱨᱛᱤ ᱫᱚ ᱟᱞᱚᱯᱮ ᱵᱮᱱᱟᱣ ᱠᱚ ᱛᱟᱵᱚᱱᱟ᱾ ᱥᱴᱮᱪᱩ ᱡᱟᱦᱟᱸ ᱠᱚ ᱵᱮᱱᱟᱣᱮᱫ ᱠᱚ, ᱥᱴᱮᱪᱩ ᱢᱩᱨᱛᱤ, ᱟᱯᱮ ᱩᱱᱠᱩ ᱢᱩᱨᱛᱤ ᱵᱮᱱᱟᱣ ᱠᱚ ᱛᱟᱵᱚᱱ ᱯᱮ᱾ ᱟᱵᱚᱨᱮᱱ ᱦᱟᱯᱲᱟᱢ ᱠᱚ ᱡᱟᱦᱟᱸᱭ ᱠᱚ ᱜᱚᱡ ᱜᱩᱨ ᱠᱟᱱ ᱛᱟᱵᱚᱱ, ᱪᱮᱫ ᱞᱮᱠᱟ ᱥᱤᱫᱩ ᱢᱩᱨᱢᱩ, ᱠᱟᱹᱱᱦᱩ, ᱛᱤᱞᱠᱟᱹ ᱢᱩᱨᱢᱩ, ᱯᱷᱩᱞᱳ ᱡᱷᱟᱱᱳ, ᱱᱩᱠᱩ ᱠᱚ ᱥᱮ ᱡᱟᱦᱟᱸᱭ ᱟᱵᱚᱨᱮᱱ ᱟᱨᱦᱚᱸ ᱵᱤᱨ ᱵᱟᱱᱴᱟ ᱠᱚ ᱥᱮ ᱡᱟᱦᱟᱸᱭ ᱥᱴᱮᱪᱩ ᱠᱚᱠᱚ ᱵᱮᱱᱟᱣ ᱠᱟᱱ, ᱩᱱᱠᱩ ᱨᱮᱱ ᱢᱩᱨᱛᱤ ᱵᱮᱱᱟᱣ ᱠᱚ ᱛᱟᱵᱚᱱ ᱯᱮ᱾ ᱫᱚᱥᱟᱨ ᱠᱟᱛᱷᱟ ᱫᱚ ᱦᱩᱭᱩᱜ ᱠᱟᱱᱟ ᱡᱮ ᱱᱩᱠᱩ ᱢᱩᱨᱛᱤ ᱵᱮᱱᱟᱣ ᱚᱠᱟ ᱠᱷᱚᱡ ᱠᱚ ᱪᱮᱫ ᱠᱮᱫᱟ, ᱚᱠᱚᱭᱟᱜ ᱟᱹᱭᱩᱨ ᱛᱮᱠᱚ ᱪᱮᱫ ᱠᱮᱫᱟ, ᱚᱠᱚᱭᱟᱜ ᱵᱩᱫᱽᱫᱷᱤ ᱛᱮᱠᱚ ᱪᱮᱫ ᱠᱮᱫᱟ? ᱤᱧᱟᱹᱜ ᱩᱛᱛᱚᱨ ᱫᱚ ᱦᱩᱭᱩᱜ ᱠᱟᱱᱟ, ᱤᱧᱟᱹᱜ ᱟᱱᱥᱟᱨ ᱫᱚ ᱦᱩᱭᱩᱜᱚᱜ ᱠᱟᱱᱟ, ᱟᱠᱚᱣᱟᱜ ᱯᱟᱹᱨᱩᱠᱷᱤᱭᱟᱹ ᱠᱚ ᱩᱫᱩᱜ ᱠᱮᱫᱟ, ᱢᱟᱱᱮ ᱟᱠᱚᱣᱟᱜ ᱵᱩᱫᱽᱫᱷᱤ ᱢᱚᱛᱤ ᱛᱮᱜᱮ ᱠᱚ ᱵᱮᱱᱟᱣ ᱠᱮᱫ ᱠᱚᱣᱟ ᱱᱩᱠᱩ ᱢᱩᱨᱛᱤ ᱫᱚ ᱡᱟᱦᱮᱨ ᱛᱷᱟᱱ ᱨᱮ᱾ ᱟᱨ ᱟᱯᱮ ᱡᱩᱫᱤ ᱯᱮ ᱵᱟᱰᱟᱭᱟ, ᱮᱱᱠᱷᱟᱱ ᱟᱯᱮ ᱠᱚᱢᱮᱱᱴ ᱥᱮᱠᱥᱚᱱ ᱨᱮ ᱞᱟᱹᱭ ᱯᱮ᱾ ᱟᱨ ᱡᱟᱦᱟᱸ ᱠᱤᱛᱟᱹᱵ ᱠᱷᱚᱡ ᱡᱩᱫᱤ ᱧᱮᱞ ᱠᱟᱛᱮ ᱥᱮ ᱡᱟᱦᱟᱸ ᱯᱚᱛᱚᱵ ᱠᱷᱚᱱ ᱧᱮᱞ ᱠᱟᱛᱮ ᱩᱱᱠᱩ ᱠᱚ ᱵᱩᱡᱷᱟᱹᱣ ᱠᱮᱫᱟ ᱡᱮ ᱱᱤᱭᱟᱹ ᱠᱤᱛᱟᱹᱵ ᱧᱮᱞ ᱠᱟᱛᱮ ᱟᱞᱮ ᱫᱚ ᱢᱩᱨᱛᱤ ᱞᱮ ᱵᱮᱱᱟᱣ ᱟᱠᱟᱫ ᱠᱚᱣᱟ, ᱛᱟᱦᱚᱞᱮ ᱠᱷᱟᱱ ᱚᱱᱟ ᱠᱤᱛᱟᱹᱵ ᱟᱯᱮ ᱚᱠᱚᱭ ᱯᱮ ᱵᱟᱰᱟᱭ ᱠᱷᱟᱱ ᱟᱯᱮ ᱞᱟᱹᱭ ᱛᱟᱵᱚᱱ ᱯᱮ᱾ ᱤᱧ ᱚᱱᱟ ᱵᱷᱤᱰᱤᱭᱳ ᱵᱮᱱᱟᱣ ᱠᱟᱛᱮ ᱤᱧ ᱠᱳᱞᱟ ᱟᱨ ᱢᱤᱫᱴᱮᱱ ᱤᱧ ᱯᱳᱥᱴᱟ᱾ ᱟᱨ ᱢᱤᱫᱴᱮᱡ ᱠᱟᱛᱷᱟ ᱦᱩᱭᱩᱜ ᱠᱟᱱᱟ, ᱡᱚᱛᱚ ᱠᱷᱚᱡ ᱟᱵᱚᱣᱟᱜ ᱥᱚᱢᱟᱡᱽ ᱨᱮ ᱡᱚᱛᱚ ᱠᱷᱚᱡ ᱢᱤᱫᱴᱮᱱ ᱫᱩᱨᱵᱚᱞᱚᱛᱟ ᱡᱤᱱᱤᱥ ᱵᱚᱱ ᱢᱮᱱ ᱫᱟᱲᱮᱭᱟᱜᱼᱟ, ᱥᱮ ᱟᱵᱚᱣᱟᱜ ᱥᱚᱢᱚᱥᱥᱟ ᱡᱤᱱᱤᱥ ᱡᱟᱦᱟᱸ ᱵᱚᱱ ᱢᱮᱱ ᱫᱟᱲᱮᱭᱟᱜᱼᱟ ᱟᱵᱚᱣᱟᱜ ᱠᱟᱛᱷᱟ ᱨᱮ, ᱡᱟᱦᱟᱸ ᱫᱚ ᱟᱵᱚᱣᱟᱜ ᱥᱚᱢᱟᱡᱽ ᱨᱮ ᱫᱷᱚᱨᱚᱢ ᱯᱨᱚᱪᱟᱨ ᱞᱟᱹᱜᱤᱫ ᱟᱹᱰᱤ ᱮᱰᱵᱷᱟᱱᱥ ᱵᱟᱹᱱᱩᱜ ᱵᱚᱱᱟ᱾ ᱟᱵᱚ ᱫᱷᱚᱨᱚᱢ ᱯᱨᱚᱪᱟᱨ ᱟᱹᱰᱤ ᱮᱰᱵᱷᱟᱱᱥ ᱞᱟᱹᱠᱛᱤ ᱢᱮᱱᱟᱜ ᱵᱚᱱᱟ ᱥᱳᱥᱟᱞ ᱢᱤᱰᱤᱭᱟ ᱨᱮ ᱱᱤᱛᱚᱜ ᱫᱚ, ᱥᱮ ᱵᱤᱜᱽᱜᱟᱯᱚᱱ ᱵᱮᱱᱟᱣ ᱠᱟᱛᱮ, ᱥᱮ ᱡᱟᱦᱟᱸ ᱨᱮᱜᱮ ᱮᱰ ᱠᱟᱛᱮ, ᱥᱮ ᱵᱟᱝ ᱯᱮᱯᱟᱨ ᱯᱚᱛᱨᱤᱠᱟ ᱨᱮ ᱮᱰ ᱠᱟᱛᱮ, ᱡᱟᱦᱟᱸ ᱫᱚ ᱟᱵᱚᱨᱮᱱ ᱱᱮᱛᱟ ᱢᱚᱱᱛᱨᱤ ᱠᱚ ᱢᱮᱱᱟᱜ ᱠᱚᱣᱟ, ᱩᱱᱠᱩ ᱠᱚ ᱫᱟᱨᱟᱭ ᱛᱮ ᱟᱵᱚ ᱱᱮᱛᱟ ᱢᱚᱱᱛᱨᱤ ᱠᱚᱠᱚ ᱦᱤᱡᱩᱜ, ᱡᱟᱦᱮᱨ ᱛᱷᱟᱱ ᱤᱫᱤ ᱠᱚ ᱫᱚᱨᱠᱟᱨ, ᱢᱟᱹᱡᱷᱤ ᱛᱷᱟᱱ ᱤᱫᱤ ᱠᱚ ᱫᱚᱨᱠᱟᱨ, ᱩᱫᱩᱜ ᱠᱚ ᱫᱚᱨᱠᱟᱨ, ᱢᱟᱱᱮ ᱱᱚᱝᱠᱟ ᱠᱟᱛᱮ ᱱᱚᱜᱼᱚᱭ ᱯᱟᱨᱴᱤ ᱯᱚᱞᱤᱴᱤᱠᱥ ᱥᱚᱢᱚᱭ ᱨᱮ, ᱨᱟᱡᱽᱱᱤᱛᱤ ᱥᱚᱢᱚᱭ ᱨᱮ᱾ ᱠᱟᱨᱚᱱ ᱟᱵᱚ ᱩᱱ ᱥᱚᱢᱚᱭ ᱵᱚᱱ ᱩᱫᱩᱜ ᱠᱚ ᱠᱷᱟᱱ, ᱱᱤᱭᱟᱹ ᱫᱚ ᱡᱟᱦᱮᱨ ᱛᱷᱟᱱ ᱠᱟᱱ ᱛᱟᱞᱮᱭᱟ, ᱱᱤᱭᱟᱹ ᱫᱚ ᱟᱞᱮ ᱵᱮᱱᱟᱣ ᱞᱟᱹᱠᱛᱤ ᱟᱞᱮ ᱠᱟᱱᱟ᱾ ᱛᱟᱦᱚᱞᱮ ᱚᱸᱰᱮ ᱠᱷᱚᱱ ᱦᱚᱸ ᱢᱤᱫᱴᱮᱱ ᱱᱚᱜᱼᱚᱭ ᱢᱤᱰᱤᱭᱟ ᱠᱚ ᱛᱟᱦᱮᱱᱟ, ᱩᱱᱠᱩ ᱥᱚᱸᱜᱮ ᱛᱮ ᱱᱚᱜᱼᱚᱭ ᱯᱨᱚᱪᱟᱨ ᱦᱩᱭᱩᱜ, ᱦᱮᱸ, ᱱᱤᱭᱟᱹ ᱠᱚ ᱯᱨᱚᱪᱟᱨ ᱦᱚᱸ ᱫᱚᱨᱠᱟᱨ᱾ ᱱᱚᱰᱮ ᱫᱚ ᱟᱞᱮ ᱢᱟᱹᱡᱷᱤ ᱛᱷᱟᱱ ᱠᱟᱱᱟ, ᱢᱟᱨᱟᱝ ᱵᱩᱨᱩᱭ ᱛᱟᱦᱮᱱ ᱛᱟᱞᱮᱭᱟ, ᱛᱟᱨᱯᱚᱨᱮ ᱱᱩᱠᱩ ᱠᱚᱞᱮ ᱵᱚᱸᱜᱟ ᱵᱩᱨᱩᱜᱼᱟ, ᱱᱚᱣᱟ ᱠᱚᱫᱚ ᱵᱚᱸᱜᱟ ᱥᱛᱷᱟᱱ ᱠᱟᱱ ᱛᱟᱞᱮᱭᱟ, ᱱᱚᱝᱠᱟ ᱠᱟᱛᱮ ᱵᱚᱱ ᱯᱨᱚᱪᱟᱨ ᱫᱟᱲᱮᱭᱟᱜᱼᱟ᱾ ᱟᱨ ᱢᱤᱫᱴᱮᱡ ᱯᱨᱚᱵᱞᱮᱢ ᱦᱩᱭᱩᱜ ᱠᱟᱱ ᱛᱟᱵᱚᱱᱟ, ᱡᱟᱦᱟᱸ ᱫᱚ ᱫᱤᱥᱚᱢ ᱨᱮ ᱢᱤᱫᱴᱮᱡ ᱜᱮ ᱫᱷᱚᱨᱚᱢ ᱜᱩᱨᱩ ᱛᱟᱦᱮᱱ ᱫᱚᱨᱠᱟᱨ᱾ ᱤᱧᱟᱹᱜ ᱵᱤᱪᱟᱹᱨ ᱡᱟᱦᱟᱸᱭ ᱢᱮᱱᱫᱟ, ᱢᱤᱫᱴᱮᱡ ᱫᱷᱚᱨᱚᱢ ᱜᱩᱨᱩ ᱛᱟᱦᱮᱱ ᱫᱚᱨᱠᱟᱨ, ᱡᱟᱦᱟᱸ ᱫᱚ ᱟᱵᱚᱨᱮᱱ ᱱᱤᱛᱚᱜ ᱵᱟᱹᱱᱩᱜ ᱟᱠᱟᱫᱟ, ᱵᱟᱹᱱᱩᱜ ᱠᱚᱣᱟ᱾ ᱦᱮᱸ, ᱥᱚᱝᱜᱚᱴᱷᱚᱱ ᱢᱮᱱᱟᱜ ᱠᱚᱣᱟ, ᱟᱭᱢᱟ ᱞᱮᱠᱟᱱ ᱥᱚᱝᱜᱚᱴᱷᱚᱱ ᱢᱮᱱᱟᱜ ᱠᱚᱣᱟ, ᱟᱹᱰᱤ ᱟᱭᱢᱟ ᱥᱚᱝᱜᱚᱴᱷᱚᱱ ᱢᱮᱱᱟᱜ ᱠᱚᱣᱟ ᱟᱵᱚ ᱥᱚᱢᱟᱡᱽ ᱰᱮᱵᱷᱞᱚᱯ ᱞᱟᱹᱜᱤᱫ, ᱞᱟᱦᱟᱭ ᱞᱟᱹᱜᱤᱫ᱾ ᱢᱮᱱᱠᱷᱟᱱ ᱩᱱᱠᱩ ᱟᱠᱚ ᱞᱮᱠᱟ ᱟᱠᱚ ᱠᱚ ᱞᱟᱹᱜᱤᱫ, ᱢᱮᱱᱠᱷᱟᱱ ᱮᱠᱚᱠ ᱵᱷᱟᱵᱮ ᱠᱷᱟᱹᱞᱤ ᱫᱷᱚᱨᱚᱢ ᱨᱮᱭᱟᱜ ᱜᱮ ᱠᱟᱹᱢᱤ, ᱚᱱᱠᱟ ᱫᱚ ᱵᱟᱹᱱᱩᱜ ᱠᱚᱣᱟ᱾ ᱡᱟᱦᱟᱸ ᱫᱚ ᱟᱹᱰᱤ ᱞᱟᱹᱠᱛᱤ ᱢᱮᱱᱟᱜᱼᱟ ᱟᱵᱚ ᱥᱟᱨᱱᱟ ᱫᱷᱚᱨᱚᱢ ᱞᱟᱦᱟᱭ ᱞᱟᱹᱜᱤᱫ ᱟᱨ ᱢᱚᱡᱽ ᱫᱚᱦᱚᱭ ᱞᱟᱹᱜᱤᱫ ᱱᱤᱨᱚᱲ ᱵᱷᱟᱵᱮ᱾ ᱪᱮᱫ ᱞᱮᱠᱟ? ᱡᱚᱛᱚ ᱠᱷᱚᱱ ᱢᱚᱡᱽ ᱮᱠᱡᱟᱢᱯᱚᱞ ᱠᱟᱱᱟ ᱠᱷᱨᱤᱥᱴᱟᱱ ᱫᱷᱚᱨᱚᱢ, ᱡᱟᱦᱟᱸ ᱫᱚ ᱣᱟᱨᱞᱰ ᱨᱮ ᱢᱤᱫᱴᱮᱡ ᱜᱮ ᱢᱮᱱᱟᱭᱟ ᱯᱳᱯ, ᱣᱟᱨᱞᱰ ᱨᱮ ᱢᱤᱫᱴᱮᱡ ᱜᱮ ᱢᱮᱱᱟᱭᱟ ᱯᱳᱯ᱾ ᱛᱚ ᱩᱱᱤ ᱯᱳᱯ ᱪᱮᱫ ᱮ ᱰᱤᱥᱟᱭ ᱢᱮᱱᱟ, ᱪᱮᱫ ᱞᱮᱠᱟᱭ ᱢᱮᱱᱟ ᱠᱷᱨᱤᱥᱴᱟᱱ ᱫᱷᱚᱨᱚᱢ ᱚᱠᱟ ᱫᱤᱥᱚᱢ ᱨᱮ ᱪᱮᱫ ᱞᱮᱠᱟ ᱪᱟᱞᱟᱣ ᱦᱚᱪᱚᱭ ᱦᱩᱭᱩᱜᱼᱟ, ᱩᱱᱤ ᱯᱳᱯ ᱟᱜ ᱱᱤᱨᱫᱷᱟᱨᱚᱱ ᱛᱮᱜᱮ ᱡᱚᱛᱚ ᱯᱷᱟᱫᱟᱨ ᱠᱚ ᱪᱟᱞᱟᱜᱼᱟ᱾ ᱛᱚ ᱟᱵᱚ ᱦᱚᱸ ᱫᱤᱥᱚᱢ ᱨᱮ ᱢᱤᱫᱴᱮᱱ ᱫᱷᱚᱨᱚᱢ ᱜᱩᱨᱩ ᱛᱟᱦᱮᱱ ᱫᱚᱨᱠᱟᱨ, ᱥᱟᱨᱱᱟ ᱫᱷᱚᱨᱚᱢ ᱵᱮᱯᱟᱨ ᱛᱮᱭ ᱯᱨᱚᱪᱟᱨ ᱢᱟ, ᱥᱟᱨᱱᱟ ᱫᱷᱚᱨᱚᱢ ᱵᱮᱯᱟᱨ ᱛᱮᱜᱮ ᱡᱚᱛᱚ ᱠᱤᱪᱷᱩ ᱥᱚᱵ ᱥᱚᱢᱚᱭ ᱞᱟᱹᱭ ᱢᱟ, ᱟᱵᱚᱨᱮᱱ ᱵᱚᱸᱜᱟ ᱵᱩᱨᱩ ᱠᱚ ᱤᱫᱤ ᱠᱟᱛᱮ ᱜᱮ ᱡᱚᱛᱚ ᱠᱤᱪᱷᱩᱭ ᱥᱚᱵ ᱥᱚᱢᱚᱭ ᱞᱟᱹᱭ ᱢᱟ᱾ ᱚᱱᱠᱟᱱ ᱮᱠᱴᱤᱵᱷᱞᱤ ᱫᱷᱚᱨᱚᱢ ᱜᱩᱨᱩ ᱛᱟᱦᱮᱱ ᱫᱚᱨᱠᱟᱨ, ᱟᱨ ᱯᱳᱯ ᱞᱮᱠᱟᱱᱤᱡ᱾ ᱟᱨ ᱩᱱᱤᱭᱟᱜ ᱫᱤᱥ ᱦᱩᱫᱤᱥ ᱛᱮ ᱡᱮ ᱡᱟᱛᱮ ᱟᱵᱚᱨᱮᱱ ᱡᱚᱛᱚ ᱢᱟᱹᱡᱷᱤ ᱦᱟᱲᱟᱢ ᱠᱚ ᱪᱟᱞᱟᱜ ᱫᱤᱥᱚᱢ ᱨᱮ, ᱡᱟ ᱢᱟᱹᱡᱷᱤ ᱯᱟᱨᱟᱱᱤᱠ ᱢᱮᱱᱟᱜ ᱠᱚ ᱟᱨ ᱱᱟᱭᱠᱮ ᱠᱚ ᱢᱮᱱᱟᱜ ᱠᱚ, ᱥᱮ ᱵᱟᱝ ᱟᱵᱚᱨᱮᱱ ᱞᱟᱥᱮᱨ ᱴᱮᱸᱜᱚᱡ ᱠᱚᱵᱚᱱ ᱢᱮᱱ ᱫᱟᱲᱮᱭᱟᱜᱼᱟ, ᱥᱮ ᱵᱟᱝ ᱟᱵᱚᱨᱮᱱ ᱜᱚᱢᱠᱮ ᱠᱚ ᱫᱷᱚᱨᱚᱢ ᱱᱤᱭᱮᱛᱮ ᱡᱟᱦᱟᱸ ᱠᱚ ᱪᱟᱞᱟᱜ ᱠᱟᱱ, ᱱᱩᱠᱩ ᱠᱚ, ᱩᱱᱠᱩ ᱢᱤᱫᱴᱮᱱ ᱜᱩᱨᱩ ᱱᱤᱭᱮ ᱛᱮᱜᱮ ᱪᱟᱞᱟᱜ ᱫᱚᱨᱠᱟᱨ᱾ ᱛᱚ ᱱᱚᱣᱟ ᱟᱹᱰᱤ ᱟᱸᱴ ᱞᱟᱹᱠᱛᱤ ᱢᱮᱱᱟᱜᱼᱟ ᱤᱧᱟᱹᱜ ᱢᱮᱱ ᱨᱮᱫᱚ᱾ ᱟᱯᱮᱭᱟᱜ ᱪᱮᱫ ᱢᱮᱱ ᱨᱮᱭᱟᱜ ᱢᱮᱱᱟᱜᱼᱟ, ᱟᱯᱮ ᱠᱚᱢᱮᱱᱴ ᱥᱮᱠᱥᱚᱱ ᱨᱮ ᱡᱟᱹᱨᱩᱲ ᱯᱮ ᱞᱟᱹᱭᱟ ᱱᱤᱭᱟᱹ ᱵᱟᱫᱟᱞ ᱛᱮ᱾ ᱟᱨ ᱢᱤᱫᱴᱮᱡ ᱠᱟᱛᱷᱟ ᱦᱩᱭᱩᱜ ᱠᱟᱱᱟ ᱡᱮ ᱟᱵᱚᱣᱟᱜ ᱢᱤᱫᱴᱮᱱ ᱫᱳᱥ ᱢᱮᱱᱟᱜᱼᱟ, ᱪᱮᱫ ᱞᱮᱠᱟ? ᱡᱮ ᱟᱵᱚ ᱫᱚ ᱟᱵᱚ ᱚᱲᱟᱜ ᱨᱮᱭᱟᱜ ᱵᱮᱯᱟᱨ ᱰᱷᱮᱨ ᱵᱟᱵᱚᱱ ᱵᱟᱰᱟᱭᱟ, ᱢᱮᱱᱠᱷᱟᱱ ᱵᱟᱨᱦᱮ ᱦᱚᱲᱟᱜ ᱵᱮᱯᱟᱨ ᱫᱚ ᱟᱹᱰᱤ ᱟᱸᱴ ᱵᱚᱱ ᱵᱟᱰᱟᱭᱟ᱾ ᱢᱟᱱᱮ ᱪᱮᱫ ᱞᱮᱠᱟᱧ ᱢᱮᱱᱟᱹᱧ, ᱢᱟᱱᱮ ᱟᱵᱚᱣᱟᱜ ᱫᱷᱚᱨᱚᱢ ᱵᱮᱯᱟᱨ ᱛᱮᱫᱚ ᱟᱹᱰᱤ ᱠᱚᱢ ᱜᱮᱵᱚᱱ ᱵᱟᱰᱟᱭᱟ, ᱟᱹᱰᱤ ᱠᱚᱢ ᱜᱮᱵᱚᱱ ᱪᱟᱨᱪᱟᱭᱟ ᱟᱨ ᱟᱹᱰᱤ ᱠᱚᱢ ᱜᱮᱵᱚᱱ ᱯᱨᱚᱪᱟᱨ ᱵᱟᱲᱟᱭᱟ, ᱥᱮ ᱦᱚᱲ ᱴᱷᱮᱱ ᱦᱚᱸ ᱟᱹᱰᱤ ᱠᱚᱢ ᱜᱮᱵᱚᱱ ᱞᱟᱹᱭᱟ᱾ ᱡᱟᱦᱟᱱᱟᱜ ᱮᱠᱡᱟᱢᱯᱚᱞ ᱦᱚᱸ ᱥᱮ ᱡᱟᱦᱟᱱᱟᱜ ᱩᱫᱟᱦᱚᱨᱚᱱ ᱦᱚᱸ ᱫᱤᱠᱩᱣᱟᱜ ᱛᱮᱵᱚᱱ ᱞᱟᱹᱭ ᱵᱟᱲᱟ ᱜᱚᱫᱟ᱾ ᱟᱨ ᱫᱤᱠᱩᱣᱟᱜ ᱫᱚ ᱟᱹᱰᱤ ᱟᱸᱴ ᱵᱚᱱ ᱵᱟᱰᱟᱭᱟ, ᱟᱨ ᱡᱚᱛᱚ ᱜᱮᱵᱚᱱ ᱵᱟᱰᱟᱭᱟ, ᱩᱱᱠᱩᱣᱟᱜ ᱢᱚᱦᱟᱵᱷᱟᱨᱚᱛ ᱵᱚᱱ ᱵᱟᱰᱟᱭᱟ, ᱨᱟᱢᱟᱭᱚᱱ ᱦᱚᱸᱵᱚᱱ ᱵᱟᱰᱟᱭᱟ ᱵᱚᱱ, ᱢᱮᱱᱠᱷᱟᱱ ᱟᱵᱚᱣᱟᱜ ᱦᱤᱛᱟᱹᱞ ᱦᱚᱸ ᱵᱟᱵᱚᱱ ᱵᱟᱰᱟᱭᱟ, ᱥᱮ ᱵᱟᱝ ᱠᱟᱨᱟᱢ ᱵᱤᱱᱛᱤ ᱦᱚᱸ ᱟᱹᱰᱤ ᱟᱸᱴ ᱫᱚ ᱵᱟᱵᱚᱱ ᱵᱟᱰᱟᱭᱟ ᱵᱚᱱ᱾ ᱦᱮᱸ, ᱥᱮ ᱱᱚᱜᱼᱚᱭ ᱡᱟᱦᱟᱸ ᱞᱮᱠᱟ ᱡᱟᱦᱟᱱᱟᱜ ᱤᱧ ᱦᱤᱲᱤᱧ ᱠᱮᱫᱟ, ᱡᱮ ᱦᱟᱭᱨᱮ ᱪᱟᱸᱫᱚ ᱥᱮ ᱦᱟᱭᱨᱮ ᱵᱚᱸᱜᱟ, ᱦᱟᱭᱨᱮ ᱡᱮ ᱢᱟᱨᱟᱝ ᱵᱩᱨᱩ, ᱱᱚᱝᱠᱟᱱᱟᱜ ᱠᱟᱛᱷᱟ ᱵᱟᱵᱚᱱ ᱨᱚᱲ ᱜᱚᱫᱟ᱾ ᱡᱟᱦᱟᱱᱟᱜ ᱜᱮ ᱦᱟᱭ ᱨᱟᱢ, ᱦᱮᱸ, ᱥᱮ ᱟᱨᱦᱚᱸ ᱮᱴᱟᱜ ᱮᱴᱟᱜ ᱱᱚᱝᱠᱟ ᱵᱚᱱ ᱢᱮᱱ ᱜᱚᱫᱟ ᱵᱚᱱ᱾ ᱛᱚ ᱤᱧᱟᱹᱜ ᱢᱮᱱ ᱨᱮᱫᱚ ᱱᱚᱣᱟ ᱠᱚ ᱢᱮᱱ ᱦᱚᱸ ᱫᱚᱨᱠᱟᱨ, ᱡᱟᱦᱟᱱᱟᱜ ᱮᱢ ᱛᱚᱦᱚᱫ ᱜᱚᱫ ᱱᱟ, ᱛᱟ ᱦᱟᱭᱨᱮ ᱪᱟᱸᱫᱚ, ᱱᱚᱣᱟ ᱢᱮᱱ ᱫᱚᱨᱠᱟᱨ᱾ ᱦᱮᱸ, ᱟᱨ ᱱᱚᱝᱠᱟ ᱢᱮᱱ ᱛᱟᱵᱚᱱ ᱯᱮ, ᱪᱮᱫᱟᱜ ᱥᱮ ᱮᱴᱟᱜ ᱦᱚᱲᱟᱜ ᱵᱟᱝ ᱢᱮᱱ ᱠᱟᱛᱮ ᱱᱤᱡᱮᱨᱟᱜ ᱜᱮ ᱢᱮᱱ ᱜᱮ ᱡᱚᱛᱚ ᱠᱷᱚᱱ ᱢᱚᱡᱚᱜᱼᱟ᱾ ᱟᱨ ᱱᱤᱡᱮᱨᱟᱜ ᱟᱵᱚᱣᱟᱜ ᱜᱮᱵᱚᱱ ᱵᱟᱰᱟᱭ ᱢᱟ ᱟᱨ ᱟᱵᱚᱣᱟᱜ ᱜᱮ ᱰᱷᱮᱨ ᱵᱚᱱ ᱞᱟᱹᱭ ᱵᱟᱲᱟᱭ ᱢᱟ᱾ ᱡᱟᱦᱟᱱᱟᱜ ᱩᱫᱟᱦᱚᱨᱚᱱ ᱛᱮᱦᱚᱸ ᱟᱵᱚᱣᱟᱜ ᱫᱷᱚᱨᱚᱢ ᱤᱫᱤ ᱠᱟᱛᱮ ᱜᱮᱵᱚᱱ ᱩᱫᱟᱦᱚᱨᱚᱱ ᱢᱟ, ᱡᱟᱦᱟᱸᱭ ᱯᱟᱹᱨᱩᱠᱷᱤᱭᱟᱹ ᱠᱚ ᱢᱮᱱᱟᱜ ᱠᱚ ᱛᱟᱵᱚᱱ᱾ ᱢᱩᱪᱟᱹᱫ ᱨᱮᱭᱟᱜ ᱠᱩᱠᱞᱤ ᱫᱚ ᱱᱚᱣᱟ ᱠᱟᱱᱟ ᱡᱮ ᱱᱤᱭᱟᱹ ᱯᱷᱳᱴᱳ ᱚᱠᱟᱨᱮᱧ ᱧᱟᱢ ᱠᱮᱫᱟ ᱥᱮ ᱱᱤᱭᱟᱹ ᱢᱩᱨᱛᱤ ᱚᱠᱟ ᱨᱮᱠᱚ ᱵᱮᱱᱟᱣ ᱟᱠᱟᱫ ᱠᱚᱣᱟ? ᱛᱚ ᱤᱧ ᱫᱚ ᱱᱚᱣᱟ ᱯᱷᱳᱴᱳ ᱢᱤᱫᱴᱮᱱ ᱯᱷᱮᱥᱵᱩᱠ ᱯᱳᱥᱴ ᱨᱮᱧ ᱧᱟᱢ ᱠᱮᱫᱟ, ᱡᱟᱦᱟᱸ ᱫᱚᱭ ᱯᱳᱥᱴ ᱞᱮᱫᱟᱭ ᱥᱚᱯᱱᱟ ᱢᱟᱨᱰᱤ, ᱠᱳᱞᱠᱟᱛᱟ ᱠᱷᱚᱱ ᱩᱱᱤ ᱯᱳᱥᱴ ᱞᱮᱫᱟ᱾ ᱛᱚ ᱤᱧ ᱢᱮᱥᱮᱧᱡᱟᱨ ᱨᱮᱧ ᱠᱩᱞᱤ ᱞᱮᱫᱮᱭᱟ, ᱵᱟᱭ ᱨᱤᱯᱞᱟᱭ ᱠᱟᱣᱫᱤᱧᱟ᱾ ᱛᱚᱵᱮ ᱠᱚᱢᱮᱱᱴ ᱥᱮᱠᱥᱚᱱ ᱨᱮ ᱢᱤᱫ ᱦᱚᱲᱟᱜ ᱠᱚᱢᱮᱱᱴ ᱤᱧ ᱧᱟᱢ ᱠᱤᱫᱟᱹᱧ, ᱚᱱᱟ ᱠᱚᱢᱮᱱᱴ ᱤᱧ ᱞᱟᱹᱭᱮᱫ ᱠᱟᱱ ᱛᱟᱵᱚᱱᱟᱹᱧ᱾ ᱥᱮᱢᱯᱚᱫᱩ ᱢᱩᱨᱢᱩ ᱩᱱᱤ ᱫᱚ ᱠᱚᱢᱮᱱᱴ ᱠᱟᱛᱮ ᱮ ᱵᱟᱰᱟᱭ ᱦᱚᱪᱚ ᱠᱟᱱᱟ ᱱᱚᱝᱠᱟ, ᱱᱚᱝᱠᱟᱱ ᱪᱤᱛᱟᱹᱨ ᱫᱚ ᱯᱚᱪᱷᱤᱢ ᱢᱮᱫᱤᱱᱤᱯᱩᱨ ᱨᱮᱭᱟᱜ ᱥᱚᱵᱚᱝ ᱵᱞᱚᱠ ᱨᱮᱧ ᱧᱮᱞ ᱟᱠᱟᱫᱟ, ᱰᱮᱵᱽᱨᱟ ᱠᱷᱚᱱ ᱯᱚᱴᱟᱥᱯᱩᱨ ᱥᱮᱱᱚᱜ ᱥᱚᱲᱚᱠ ᱫᱷᱟᱨᱮ ᱨᱮᱜᱮ, ᱩᱥᱟᱹᱨᱟᱱᱤ B.Ed college ᱯᱟᱥᱮ ᱨᱮᱜᱮ᱾ ᱛᱚᱵᱮ ᱵᱟᱹᱧ ᱵᱟᱰᱟᱭᱟ ᱦᱚᱲ ᱵᱚᱸᱜᱟ ᱥᱮ ᱫᱤᱠᱩ ᱵᱚᱸᱜᱟ, ᱡᱚᱡᱚᱢ ᱵᱚᱸᱜᱟ ᱥᱮ ᱟᱨᱦᱚᱸ ᱪᱮᱫ ᱞᱮᱠᱟᱱ ᱵᱚᱸᱜᱟ, ᱪᱤᱞᱤ ᱵᱚᱸᱜᱟ, ᱯᱚᱪᱷᱤᱢ ᱵᱟᱝᱜᱟᱞ᱾ ᱢᱚᱫᱚᱱ ᱦᱮᱢᱵᱨᱚᱢ ᱚᱱᱟ ᱯᱳᱥᱴ ᱨᱮᱜᱮ ᱠᱚᱢᱮᱱᱴᱥ ᱠᱟᱜᱼᱟ ᱱᱚᱝᱠᱟ, ᱜᱚᱢᱠᱮ, ᱟᱯᱮ ᱟᱨᱦᱚᱸ ᱜᱤᱫᱽᱨᱟᱹ ᱯᱤᱫᱽᱨᱟᱹ ᱠᱚᱦᱚᱸ ᱵᱮᱱᱟᱣ ᱠᱚᱯᱮ, ᱥᱟᱸᱜᱮ ᱟᱠᱚ ᱵᱚᱸᱜᱟ ᱠᱚ᱾ ᱛᱚᱵᱮ ᱟᱯᱮᱭᱟᱜ ᱠᱚᱢᱮᱱᱴᱥ ᱪᱮᱫ ᱞᱮᱠᱟ ᱦᱩᱭᱩᱜᱼᱟ, ᱟᱯᱮ ᱦᱚᱸ ᱱᱤᱭᱟᱹ ᱵᱷᱤᱰᱤᱭᱳ ᱨᱮ ᱠᱚᱢᱮᱱᱴᱥ ᱯᱮ᱾ ᱥᱟᱱᱛᱟᱞ ᱥᱚᱢᱟᱡᱽ ᱵᱮᱯᱟᱨ ᱛᱮ, ᱟᱵᱚᱣᱟᱜ ᱫᱷᱚᱨᱚᱢ ᱵᱮᱯᱟᱨ ᱛᱮ ᱟᱹᱰᱤ ᱜᱟᱱ ᱤᱧ ᱨᱚᱲ ᱠᱮᱫᱟ ᱱᱤᱭᱟᱹ ᱵᱷᱤᱰᱤᱭᱳ ᱨᱮ᱾ ᱡᱩᱫᱤ ᱤᱧ ᱢᱚᱡᱽ ᱛᱮ ᱵᱟᱹᱧ ᱥᱩᱫᱷᱨᱟᱹᱣ ᱟᱠᱟᱫ ᱠᱷᱟᱱ ᱟᱯᱮ ᱠᱚᱢᱮᱱᱴᱥ ᱠᱟᱛᱮ ᱥᱩᱫᱷᱨᱟᱹᱣ ᱠᱟᱹᱛᱤᱧ ᱯᱮ, ᱟᱨ ᱚᱱᱟ ᱫᱚᱥᱟᱨ ᱵᱷᱤᱰᱤᱭᱳ ᱨᱮᱧ ᱞᱟᱹᱭᱟ᱾ ᱥᱟᱱᱛᱟᱞ ᱥᱚᱢᱟᱡᱽ ᱤᱭᱩᱴᱩᱵᱽ ᱪᱮᱱᱮᱞ ᱨᱮ ᱟᱨ ᱡᱩᱫᱤ ᱟᱯᱮ ᱤᱧᱟᱹᱜ ᱠᱟᱹᱢᱤ ᱯᱮ ᱠᱩᱥᱤᱭᱟᱜ ᱠᱟᱱᱟ, ᱮᱱᱠᱷᱟᱱ ᱢᱤᱫᱴᱮᱱ ᱞᱟᱭᱤᱠ ᱠᱟᱜ ᱯᱮ, ᱟᱨ ᱵᱟᱯᱮ ᱠᱩᱥᱤᱭᱟᱜ ᱠᱟᱱᱟ ᱮᱱᱠᱷᱟᱱ ᱰᱤᱥᱞᱟᱭᱤᱠ ᱮᱢ ᱯᱮ, ᱛᱟᱦᱚᱸ ᱴᱷᱤᱠ ᱜᱮᱭᱟ᱾ ᱟᱨ ᱡᱩᱫᱤ ᱢᱚᱱ ᱠᱷᱚᱱ ᱤᱧᱟᱹᱜ ᱠᱟᱹᱢᱤ ᱯᱮ ᱠᱩᱥᱤᱭᱟᱜ ᱠᱟᱱᱟ ᱥᱟᱱᱛᱟᱞ ᱥᱚᱢᱟᱡᱽ ᱤᱭᱩᱴᱩᱵᱽ ᱪᱮᱱᱮᱞ, ᱛᱟᱦᱚᱞᱮ ᱠᱷᱟᱡ ᱫᱚ ᱥᱟᱵᱥᱠᱨᱟᱭᱤᱵ ᱠᱟᱜ ᱯᱮ᱾ ᱟᱢᱟᱜ ᱢᱤᱫᱴᱮᱡ ᱥᱮᱭᱟᱨ ᱯᱟᱥᱮᱡ ᱫᱷᱚᱨᱚᱢᱮ ᱵᱚᱫᱚᱞ ᱫᱟᱲᱮᱭᱟᱜ᱾ ᱟᱢ ᱫᱷᱚᱨᱚᱢ ᱨᱮᱭᱟᱜ ᱠᱟᱹᱢᱤ ᱨᱮᱭᱟᱜ ᱥᱚᱢᱚᱭ ᱵᱟᱢ ᱧᱟᱢ ᱮᱫᱟ, ᱮᱱᱠᱷᱟᱱ ᱱᱤᱭᱟᱹ ᱵᱷᱤᱰᱤᱭᱳ ᱥᱮᱭᱟᱨ ᱠᱟᱛᱮ ᱟᱢ ᱫᱷᱚᱨᱚᱢ ᱨᱮᱭᱟᱜ ᱢᱤᱫᱴᱮᱡ ᱠᱟᱹᱢᱤ ᱢᱮ, ᱥᱚᱢᱟᱡᱽ ᱨᱮᱭᱟᱜ ᱢᱤᱫᱴᱮᱡ ᱠᱟᱹᱢᱤ ᱢᱮ, ᱯᱟᱥᱮᱡ ᱱᱤᱭᱟᱹ ᱠᱟᱹᱢᱤ ᱛᱮᱜᱮ ᱟᱢᱟᱜ ᱥᱚᱢᱟᱡᱽ ᱞᱟᱦᱟᱜ᱾ ᱢᱟ ᱮᱱᱠᱷᱟᱱ ᱢᱩᱪᱟᱹᱫ ᱨᱮ ᱡᱚᱦᱟᱨ᱾